1 ᱨᱮᱭᱟᱜ ᱠᱩᱠᱞᱤ, ᱟᱹᱫᱤᱵᱟᱹᱥᱤ ᱥᱟᱱᱛᱟᱞ ᱠᱚᱣᱟᱜ ᱥᱟᱱᱟᱢ ᱠᱷᱚᱱ ᱢᱩᱪᱟᱹᱫ ᱢᱟᱨᱟᱝ ᱫᱚᱨᱵᱟᱨ ᱧᱩᱛᱩᱢ ᱫᱚ ᱪᱮᱫ ᱠᱟᱱᱟ? ᱵᱟᱦᱨᱮ ᱫᱚᱨᱵᱟᱨ, ᱟᱹᱛᱩ ᱫᱚᱨᱵᱟᱨ, ᱜᱷᱟᱴ ᱫᱚᱨᱵᱟᱨ, ᱞᱚ ᱵᱤᱨ ᱫᱚᱨᱵᱟᱨ, ᱞᱟᱱᱟᱭ ᱞᱚ ᱵᱤᱨ ᱫᱚᱨᱵᱟᱨ᱾ 2 ᱨᱮᱱᱟᱜ ᱠᱩᱠᱞᱤ, ᱡᱷᱟᱲᱠᱷᱚᱸᱰ ᱵᱮᱱᱟᱣ ᱚᱠᱛᱚ ᱛᱤᱱᱟᱹᱜ ᱴᱚᱴᱷᱟ ᱛᱟᱦᱮᱸ ᱠᱟᱱᱟ? 200 ᱜᱚᱴᱟᱝ, 100 ᱜᱚᱴᱟᱝ, 300 ᱜᱚᱴᱟᱝ, 500 ᱜᱚᱴᱟᱝ᱾ ᱞᱟᱹᱱᱟᱹᱭ 100 ᱜᱚᱴᱟᱝ᱾ 3 ᱨᱮᱱᱟᱜ ᱠᱩᱠᱞᱤ, All India Santali Film Association ᱥᱮᱫ ᱠᱷᱚᱱ 2019 ᱨᱮ ᱚᱠᱚᱭ ᱥᱤᱨᱯᱟᱹᱭ ᱧᱟᱢ ᱞᱮᱫᱟ ᱟᱨ ᱩᱱᱤ ᱚᱠᱟ ᱨᱮᱱ ᱛᱟᱦᱮᱸ ᱠᱟᱱᱟ? ᱚᱝᱠᱤᱛᱟ ᱦᱮᱢᱵᱨᱚᱢ, ᱵᱤᱦᱟᱨ᱾ ᱠᱚᱢᱚᱞ ᱥᱚᱨᱮᱱ, ᱡᱷᱟᱲᱠᱷᱚᱸᱰ᱾ ᱨᱟᱡᱽᱞᱚᱠᱥᱢᱤ ᱴᱩᱰᱩ, ᱩᱲᱤᱥᱥᱟ᱾ ᱨᱟᱡᱽᱱᱤᱥᱟ ᱢᱩᱨᱢᱩ, ᱟᱥᱟᱢ᱾ ᱞᱟᱹᱱᱟᱹᱭ ᱨᱟᱡᱽᱞᱚᱠᱥᱢᱤ ᱴᱩᱰᱩ, ᱩᱲᱤᱥᱥᱟ᱾ 4 ᱨᱮᱱᱟᱜ ᱠᱩᱠᱞᱤ, ᱨᱟᱸᱪᱤ ᱵᱤᱨᱫᱟᱹᱜᱟᱲ ᱨᱮ ᱛᱤᱥ ᱠᱷᱚᱱ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱮᱦᱚᱵ ᱞᱮᱱᱟ? 1981 ᱥᱟᱞ ᱠᱷᱚᱱ, 1990 ᱥᱟᱞ ᱠᱷᱚᱱ, 2000 ᱥᱟᱞ ᱠᱷᱚᱱ, 1995 ᱥᱟᱞ ᱠᱷᱚᱱ᱾ ᱞᱟᱹᱱᱟᱹᱭ 1983 ᱥᱟᱞ ᱠᱷᱚᱱ᱾ 5 ᱨᱮᱱᱟᱜ ᱠᱩᱠᱞᱤ, ᱠᱳᱞᱠᱟᱛᱟ ᱨᱮᱰᱤᱭᱳ ᱥᱮᱱᱴᱟᱨ ᱨᱮ ᱛᱤᱥ ᱠᱷᱚᱱ ᱥᱟᱱᱛᱟᱲᱤ ᱛᱮ ᱠᱷᱚᱵᱚᱨ ᱫᱚ ᱩᱪᱷᱟᱹᱱᱚᱜ ᱠᱟᱱᱟ? 1980 ᱥᱟᱞ ᱠᱷᱚᱱ, 1970 ᱥᱟᱞ, 1971 ᱥᱟᱞ ᱠᱷᱚᱱ, 1890 ᱥᱟᱞ ᱠᱷᱚᱱ᱾ ᱞᱟᱹᱱᱟᱹᱭ 1971 ᱥᱟᱞ ᱠᱷᱚᱱ᱾ 6 ᱨᱮᱱᱟᱜ ᱠᱩᱠᱞᱤ, ᱵᱤᱦᱟᱨ ᱠᱷᱚᱱ ᱡᱷᱟᱲᱠᱷᱚᱸᱰ ᱯᱚᱱᱚᱛ ᱫᱚ ᱛᱤᱥ ᱵᱷᱮᱜᱟᱨ ᱟᱠᱟᱱᱟ? 15 ᱱᱚᱵᱷᱮᱢᱵᱚᱨ 2000 ᱥᱟᱞ ᱨᱮ᱾ 20 ᱟᱜᱚᱥᱴ 1990 ᱥᱟᱞ ᱨᱮ᱾ 12 ᱮᱯᱨᱤᱞ 2003 ᱥᱟᱞ ᱨᱮ᱾ 1 ᱡᱩᱞᱟᱭ 2004 ᱥᱟᱞ ᱨᱮ᱾ ᱞᱟᱹᱱᱟᱹᱭ 15 ᱱᱚᱵᱷᱮᱢᱵᱚᱨ 2000 ᱥᱟᱞ ᱨᱮ᱾ ᱮᱭᱟᱭ ᱨᱮᱱᱟᱜ ᱠᱩᱠᱞᱤ, ᱚᱠᱟᱴᱟᱜ ᱯᱚᱱᱚᱛ ᱨᱮ ᱱᱤᱛ ᱫᱷᱟᱹᱵᱤᱡ ᱨᱮᱞ ᱜᱟᱹᱰᱤ ᱵᱟᱝ ᱪᱟᱞᱟᱜ ᱠᱟᱱᱟ? ᱫᱤᱞᱞᱤ ᱟᱨ ᱠᱳᱞᱠᱟᱛᱟ ᱨᱮ᱾ ᱵᱟᱝᱜᱟᱞ ᱟᱨ ᱟᱥᱟᱢ ᱨᱮ᱾ ᱡᱷᱟᱲᱠᱷᱚᱸᱰ ᱟᱨ ᱵᱤᱦᱟᱨ ᱨᱮ᱾ ᱜᱳᱣᱟ ᱟᱨ ᱥᱤᱠᱤᱢ ᱨᱮ᱾ ᱞᱟᱹᱱᱟᱹᱭ ᱜᱳᱣᱟ ᱟᱨ ᱥᱤᱠᱤᱢ ᱨᱮ᱾ ᱤᱨᱟᱹᱞ ᱨᱮᱱᱟᱜ ᱠᱩᱠᱞᱤ, ᱵᱤᱦᱟᱨ ᱠᱷᱚᱱ ᱩᱲᱤᱥᱥᱟ ᱯᱚᱱᱚᱛ ᱫᱚ ᱛᱤᱥ ᱵᱷᱮᱜᱟᱨ ᱟᱠᱟᱱᱟ? 1950 ᱥᱟᱞ ᱨᱮ᱾ 1936 ᱥᱟᱞ ᱨᱮ᱾ 1940 ᱥᱟᱞ ᱨᱮ᱾ 1930 ᱥᱟᱞ ᱨᱮ᱾ ᱞᱟᱹᱱᱟᱹᱭ 1936 ᱥᱟᱞ ᱨᱮ᱾ ᱟᱨᱮ ᱨᱮᱱᱟᱜ ᱠᱩᱠᱞᱤ, ᱩᱲᱤᱥᱥᱟ ᱯᱚᱱᱚᱛ ᱨᱮ ᱚᱠᱚᱭ ᱛᱤᱨᱞᱟᱹ ᱦᱚᱯᱚᱱ 25 ᱵᱚᱪᱷᱚᱨ ᱩᱢᱮᱨ ᱨᱮ ᱥᱚᱝᱥᱚᱫ ᱮ ᱡᱤᱛᱠᱟᱹᱨ ᱟᱠᱟᱱᱟ? ᱢᱟᱱᱚᱛᱤᱭᱟᱹ ᱪᱚᱱᱫᱨᱟᱱᱤ ᱢᱩᱨᱢᱩ, ᱢᱟᱱᱚᱛᱤᱭᱟᱹ ᱥᱚᱨᱳᱡᱤᱱᱤ ᱦᱮᱢᱵᱨᱚᱢ, ᱢᱟᱱᱚᱛᱤᱭᱟᱹ ᱚᱝᱠᱤᱛᱟ ᱠᱤᱥᱠᱩ, ᱢᱟᱱᱚᱛᱤᱭᱟᱹ ᱨᱟᱡᱽᱱᱤᱥᱟ ᱥᱚᱨᱮᱱ᱾ ᱞᱟᱹᱱᱟᱹᱭ ᱢᱟᱱᱚᱛᱤᱭᱟᱹ ᱪᱚᱱᱫᱨᱟᱱᱤ ᱢᱩᱨᱢᱩ᱾ 10 ᱨᱮᱱᱟᱜ ᱠᱩᱠᱞᱤ, ᱥᱟᱱᱛᱟᱲᱤ ᱯᱟᱹᱨᱥᱤ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱨᱮ ᱟᱸᱜᱚᱪ ᱚᱠᱛᱚ ᱨᱮ ᱚᱠᱚᱭ ᱢᱟᱨᱟᱝ ᱢᱚᱱᱛᱨᱤ ᱛᱟᱦᱮᱸ ᱠᱟᱱᱟ? ᱢᱟᱱᱚᱛᱟᱱ ᱢᱚᱱᱢᱳᱦᱚᱱ ᱥᱤᱝ, ᱢᱟᱱᱚᱛᱟᱱ ᱚᱴᱚᱞ ᱵᱤᱦᱟᱨᱤ ᱵᱟᱡᱽᱯᱮᱭᱤ, ᱢᱟᱱᱚᱛᱟᱱ ᱰᱚᱠᱴᱚᱨ APJ Abdul Kalam, ᱢᱟᱱᱚᱛᱟᱱ ᱰᱟᱠᱛᱟᱨ ᱨᱟᱡᱮᱱᱫᱨᱚ ᱯᱨᱚᱥᱟᱫᱽ ᱥᱤᱝ᱾ ᱞᱟᱹᱱᱟᱹᱭ, ᱢᱟᱱᱚᱛᱟᱱ ᱚᱴᱚᱞ ᱵᱤᱦᱟᱨᱤ ᱵᱟᱡᱽᱯᱮᱭᱤ᱾